ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱮᱞᱟᱵᱚᱱ ᱛᱮᱦᱮᱧ ᱡᱷᱟᱲᱜᱨᱟᱢ ᱡᱮᱞᱟ ᱨᱮᱱᱟᱜ ᱡᱚᱢᱤᱫᱟᱨ ᱰᱟᱸᱜᱟ ᱦᱟᱭ ᱥᱠᱩᱞ, ᱚᱸᱰᱮ ᱛᱮᱦᱮᱧ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ, ᱚᱱᱟ ᱨᱮᱱᱟᱜ ᱟᱹᱦᱤ ᱵᱟᱹᱦᱤ ᱜᱮ ᱫᱮᱞᱟᱵᱚᱱ ᱧᱮᱞ ᱥᱟᱸᱜᱮ ᱞᱮᱜᱮ᱾ ᱡᱟᱹᱛᱤ ᱫᱷᱚᱨᱚᱢ ᱞᱟᱭ ᱡᱚᱦᱟᱨ ᱜᱮ᱾ ᱛᱮᱦᱮᱧ ᱫᱚ ᱢᱟᱜᱷᱤ ᱯᱩᱨᱱᱤᱢᱟ ᱠᱟᱱ ᱛᱟᱵᱚᱱᱟ᱾ ᱱᱚᱣᱟ ᱢᱟᱜᱷᱤ ᱯᱩᱨᱱᱤᱢᱟ ᱨᱮ ᱱᱚᱜᱼᱚᱭ ᱡᱮ ᱵᱤᱫᱩ ᱪᱟᱸᱫᱟᱱ ᱚᱱᱚᱞ ᱠᱟᱹᱢᱤ ᱦᱚᱨᱟ, ᱟᱫᱚ ᱱᱚᱣᱟ ᱠᱟᱹᱢᱤ ᱦᱚᱨᱟ ᱱᱚᱣᱟ ᱥᱠᱩᱞ ᱨᱮ ᱛᱮᱦᱮᱧ ᱞᱮ ᱵᱚᱸᱜᱟ ᱵᱩᱨᱩ ᱠᱮᱫᱟ, ᱚᱱᱟ ᱜᱮ ᱛᱟᱦᱮᱸ ᱠᱟᱱᱟ᱾ ᱪᱮᱫ ᱧᱩᱛᱩᱢ ᱥᱠᱩᱞ ᱨᱮᱱᱟᱜ? ᱥᱠᱩᱞ ᱫᱚ ᱦᱩᱭᱩᱜ ᱠᱟᱱᱟ ᱡᱚᱢᱤᱫᱟᱨ ᱰᱟᱸᱜᱟ ᱦᱟᱭ ᱥᱠᱩᱞ, ᱥᱟᱶᱛᱮ ᱱᱚᱣᱟ ᱡᱚᱢᱤᱫᱟᱨ ᱰᱟᱸᱜᱟ ᱯᱨᱟᱭᱢᱟᱨᱤ ᱥᱠᱩᱞ, ᱱᱚᱣᱟ ᱵᱟᱱᱟᱨ ᱥᱠᱩᱞ ᱢᱮᱥᱟ ᱠᱟᱛᱮ ᱜᱮ ᱛᱮᱦᱮᱧ ᱡᱟᱦᱟᱸ ᱢᱟᱜᱷᱤ ᱯᱩᱨᱱᱤᱢᱟ ᱨᱮ ᱡᱟᱦᱟᱸ ᱠᱟᱹᱢᱤ ᱠᱟᱱ ᱛᱟᱵᱚᱱᱟ ᱚᱱᱚᱞ ᱵᱚᱸᱜᱟ, ᱱᱚᱣᱟ ᱞᱮ ᱠᱟᱹᱢᱤ ᱠᱮᱫᱟ᱾ ᱪᱮᱫ ᱠᱷᱟᱹᱛᱤᱨ ᱱᱚᱣᱟ ᱫᱚ? ᱱᱚᱜᱼᱚᱭ ᱡᱮ ᱟᱵᱚ ᱵᱟᱲᱟᱭ ᱜᱮᱭᱟᱵᱚᱱ ᱡᱮ ᱜᱩᱨᱩ ᱜᱚᱢᱠᱮ ᱡᱚᱠᱷᱚᱱ ᱱᱚᱣᱟ ᱟᱵᱚ ᱚᱞᱪᱤᱠᱤ ᱟᱠᱷᱚᱨᱮ ᱵᱮᱱᱟᱣ ᱛᱟᱵᱚᱱᱟ, ᱡᱚᱠᱷᱚᱱ ᱱᱚᱣᱟ ᱟᱠᱷᱚᱨᱮ ᱯᱟᱸᱡᱟᱭ ᱛᱟᱦᱮᱱᱟᱭ, ᱛᱩᱱᱠᱷᱤ ᱛᱚᱞᱟᱥᱮ ᱛᱟᱦᱮᱱᱟᱭ, ᱩᱱ ᱥᱚᱢᱚᱭ ᱟᱡ ᱡᱟᱦᱟᱸᱭ ᱵᱚᱸᱜᱟ ᱵᱩᱨᱩ ᱱᱚᱣᱟ ᱨᱮᱱᱟᱜ ᱫᱤᱥᱟᱹ ᱱᱤᱥᱟᱹᱱ ᱠᱤᱱ ᱮᱢᱟᱭ ᱛᱟᱦᱮᱱᱟ ᱡᱮ ᱱᱚᱜᱼᱚ ᱱᱚᱝᱠᱟ ᱛᱟᱞᱟᱛᱮ ᱟᱵᱚ ᱱᱚᱣᱟ ᱯᱟᱹᱨᱥᱤ ᱠᱚ ᱥᱮ ᱪᱤᱠᱤ ᱠᱚᱢ ᱧᱟᱢ ᱫᱟᱲᱮᱭᱟᱜᱼᱟ᱾ ᱟᱫᱚ ᱱᱚᱜᱼᱚᱭ ᱡᱮ ᱩᱱᱤ ᱩᱱᱠᱤᱱ ᱵᱚᱸᱜᱟ ᱵᱩᱨᱩ, ᱡᱟᱦᱟᱸ ᱫᱚ ᱵᱤᱫᱩ ᱪᱟᱸᱫᱟᱱ ᱵᱚᱸᱜᱟ ᱵᱩᱨᱩ ᱴᱷᱮᱱ ᱠᱷᱚᱱᱟᱜ ᱫᱤᱥᱟᱹᱭ ᱧᱟᱢ ᱞᱮᱫᱟ, ᱥᱮ ᱩᱱᱠᱤᱱ ᱴᱷᱮᱱ ᱠᱷᱚᱱ ᱱᱚᱜᱼᱚᱭ ᱡᱮ ᱚᱱᱮ ᱟᱹᱠᱤᱞ ᱜᱮᱭᱟᱱᱮ ᱧᱟᱢ ᱞᱮᱫ ᱛᱮ ᱟᱵᱚ ᱛᱮᱦᱮᱧ ᱱᱚᱣᱟ ᱚᱞᱪᱤᱠᱤ ᱟᱠᱷᱚᱨ ᱛᱮᱦᱮᱧ ᱯᱟᱥᱱᱟᱣ ᱟᱠᱟᱫ ᱛᱟᱵᱚᱱᱟᱭ᱾ ᱛᱚ ᱱᱚᱜᱼᱚᱭ ᱡᱮ ᱵᱤᱫᱽᱫᱟᱹ ᱨᱮᱱ ᱵᱚᱸᱜᱟ, ᱚᱞᱚᱜ ᱨᱮᱱ ᱵᱚᱸᱜᱟ, ᱡᱟᱦᱟᱸᱭ ᱫᱚ ᱵᱤᱫᱽᱫᱟᱹᱭ ᱮᱢᱟ ᱵᱚᱱᱟ, ᱩᱱᱠᱤᱱ ᱵᱚᱸᱜᱟ ᱜᱮ ᱟᱞᱮ ᱦᱚᱸ ᱱᱚᱰᱮ ᱯᱟᱹᱴᱷᱩᱣᱟᱹ ᱠᱚᱣᱟᱜ ᱜᱚᱲᱚ ᱛᱮ, ᱯᱟᱹᱴᱷᱩᱣᱟᱹ ᱠᱚᱣᱟᱜ ᱤᱱᱴᱟᱨᱮᱥᱴ ᱛᱮ ᱱᱚᱣᱟ ᱞᱮ ᱵᱚᱸᱜᱟ ᱵᱩᱨᱩ ᱠᱮᱫᱟ ᱛᱮᱦᱮᱧ᱾ ᱛᱤᱱ ᱥᱮᱨᱢᱟ ᱫᱷᱟᱹᱵᱤᱡ ᱪᱟᱞᱟᱜ ᱠᱟᱱᱟ? ᱛᱮᱦᱮᱧ ᱱᱚᱜᱼᱚᱭ ᱱᱚᱣᱟ ᱠᱷᱟᱱ ᱫᱚ ᱛᱮᱦᱮᱧ ᱟᱞᱮ 7 ᱵᱚᱪᱷᱚᱨ ᱞᱮ ᱵᱚᱸᱜᱟ ᱵᱩᱨᱩ ᱠᱮᱫᱟ᱾ ᱦᱮᱸ, 2016 ᱥᱟᱞ ᱠᱷᱚᱱ ᱱᱚᱜᱼᱚᱭ ᱛᱮᱦᱮᱧ 24 ᱥᱟᱞ ᱦᱩᱭᱮᱱᱟ᱾ ᱮᱠᱫᱚᱢ ᱟᱞᱮ ᱫᱚ ᱥᱚᱨᱚᱥᱚᱛᱤ ᱯᱩᱡᱟᱹ ᱫᱚᱞᱮ ᱵᱚᱱᱫᱚ ᱟᱠᱟᱫᱟ ᱱᱚᱸᱰᱮ ᱫᱚ᱾ ᱮᱠᱫᱚᱢ ᱦᱟᱱᱮ 16 ᱥᱟᱞ ᱠᱷᱚᱱ ᱜᱮ ᱟᱞᱮ ᱫᱚ ᱡᱚᱠᱷᱚᱱ ᱠᱷᱚᱱ ᱜᱮ ᱱᱚᱣᱟ ᱥᱟᱱᱛᱟᱲᱤ ᱢᱟᱫᱽᱫᱷᱚᱢ ᱥᱠᱩᱞ ᱦᱩᱭ ᱟᱠᱟᱱᱟ, ᱩᱱ ᱠᱷᱚᱱ ᱜᱮ ᱟᱞᱮ ᱫᱚ ᱵᱤᱫᱩ ᱪᱟᱸᱫᱟᱱ ᱵᱚᱸᱜᱟ ᱵᱩᱨᱩ ᱞᱮ ᱠᱟᱹᱢᱤ ᱤᱫᱤᱭᱮᱫᱟ᱾ ᱱᱚᱰᱮ ᱦᱮᱡ ᱠᱟᱛᱮ ᱛᱚ ᱢᱟᱱᱮ ᱠᱷᱩᱵ ᱟᱹᱰᱤ ᱵᱷᱟᱹᱜᱤ ᱵᱩᱡᱽ ᱮᱱᱟ, ᱱᱚᱣᱟ ᱠᱟᱨᱚᱱ ᱛᱮᱜᱮ ᱵᱤᱥᱮᱥ ᱠᱚᱨᱮ ᱱᱚᱰᱮᱱᱟᱜ ᱤᱭᱩᱱᱤᱴᱤ ᱢᱤᱫᱴᱟᱝ ᱥᱠᱩᱞ ᱨᱮᱭᱟᱜ ᱟᱨ ᱚᱱᱟ ᱥᱟᱶ ᱥᱟᱶᱛᱮ ᱱᱚᱰᱮ ᱡᱚᱢᱤᱫᱟᱨ ᱰᱟᱸᱜᱟ ᱟᱛᱳ ᱨᱮᱭᱟᱜ ᱱᱚᱰᱮᱱ ᱠᱚ ᱢᱟᱹᱡᱷᱤ ᱵᱟᱵᱟ ᱠᱚ ᱟᱛᱳ ᱥᱳᱞᱳ ᱟᱱᱟ ᱠᱚ ᱟᱹᱰᱤ ᱱᱟᱯᱟᱭ ᱢᱮᱱᱟᱜᱼᱟ, ᱱᱚᱣᱟ ᱟᱛᱳ ᱠᱚ ᱵᱷᱟᱹᱜᱤ ᱠᱚ ᱪᱟᱞᱟᱣᱮᱫᱟ᱾ ᱚᱱᱟ ᱥᱟᱶ ᱥᱟᱶᱛᱮ ᱱᱚᱰᱮᱱᱤᱡ ᱟᱵᱚᱨᱮᱱ ᱡᱟᱦᱟᱸᱭ ᱫᱚ TIC ᱢᱮᱱᱟᱭᱟ ᱪᱷᱟᱠᱩ ᱴᱩᱰᱩ ᱜᱚᱢᱠᱮ, ᱟᱨ ᱱᱚᱰᱮᱱ ᱠᱚ ᱡᱟᱦᱟᱸ ᱛᱤᱱᱟᱹᱜ ᱢᱟᱪᱮᱫ ᱢᱟᱪᱮᱛᱟᱹᱱᱤ ᱠᱚ ᱯᱟᱹᱴᱷᱩᱣᱟᱹ ᱠᱚ ᱱᱩᱠᱩ ᱠᱚ ᱥᱟᱱᱟᱢ ᱠᱚᱜᱮ ᱢᱟᱱᱮ ᱟᱹᱰᱤ ᱫᱤᱱ ᱠᱷᱚᱱ ᱡᱳᱜᱟᱡᱳᱜᱽ ᱤᱧ ᱯᱟᱥᱴᱟ ᱠᱚ ᱫᱚᱦᱚ ᱞᱮᱫᱟ ᱠᱚ ᱡᱮ ᱜᱚᱢᱠᱮ ᱵᱟᱝ ᱟᱢ ᱦᱤᱡᱩᱜ ᱢᱮᱜᱮ᱾ ᱟᱫᱚ ᱚᱱᱟ ᱵᱟᱠᱷᱨᱟ ᱛᱮᱜᱮ ᱵᱤᱥᱮᱥ ᱠᱚᱨᱮ ᱡᱮ ᱱᱚᱰᱮ ᱤᱧ ᱯᱟᱥᱴᱟ ᱠᱷᱚᱱ ᱡᱟᱦᱟᱸ ᱤᱧ ᱞᱮᱠᱟᱛᱮ ᱫᱷᱚᱨᱚ ᱞᱟᱹᱴᱩ ᱦᱚᱲ ᱫᱚ ᱠᱟᱹᱴᱤᱡ ᱜᱤᱫᱽᱨᱟᱹ ᱥᱚᱵ ᱥᱚᱢᱚᱭ ᱟᱥᱤᱨᱵᱟᱫᱽ ᱠᱚ ᱮᱢᱟ ᱠᱚᱣᱟ, ᱤᱧ ᱫᱚ ᱱᱚᱰᱮ ᱠᱟᱹᱴᱤᱡ ᱠᱟᱹᱴᱤᱡ ᱯᱟᱹᱴᱷᱩᱣᱟᱹ ᱠᱚ ᱟᱥᱤᱨᱵᱟᱫᱽ ᱮᱢᱚᱜ ᱤᱧ ᱦᱮᱡ ᱞᱮᱱᱟ ᱵᱚᱸᱜᱟ ᱵᱩᱨᱩ ᱨᱮ᱾ ᱦᱮᱸ, ᱱᱚᱣᱟ ᱜᱮ ᱤᱧ ᱫᱩᱧ ᱢᱮᱛᱟ ᱠᱚᱣᱟ ᱡᱮ ᱵᱤᱥᱮᱥ ᱠᱚᱨᱮ ᱥᱟᱱᱛᱟᱞᱤ ᱢᱤᱰᱤᱭᱟᱢ ᱜᱮ ᱦᱩᱭᱩᱜ ᱠᱟᱱᱟ ᱟᱵᱚᱣᱟᱜ ᱫᱚ ᱥᱚᱨᱮᱥ ᱥᱤᱠᱷᱱᱟᱹᱛ ᱵᱮᱵᱚᱥᱛᱷᱟ, ᱥᱮ ᱱᱚᱣᱟ ᱛᱮᱜᱮ ᱟᱯᱮ ᱫᱚ ᱚᱞᱚᱜ ᱯᱟᱲᱦᱟᱜ ᱯᱮ᱾ ᱱᱚᱣᱟ ᱛᱮ ᱡᱩᱫᱤ ᱟᱯᱮ ᱯᱮ ᱚᱞᱚᱜ ᱯᱟᱲᱦᱟᱣᱟ, ᱛᱟᱦᱚᱞᱮ ᱴᱷᱟᱢ ᱴᱷᱟᱢ ᱡᱟᱦᱟᱸ ᱟᱢᱮᱢ ᱨᱚᱲ ᱮᱫᱟ ᱚᱱᱟᱜᱮᱢ ᱚᱞ ᱫᱟᱲᱮᱭᱟᱜᱼᱟ ᱪᱤᱠᱤᱛᱮ, ᱠᱤᱝᱵᱟ ᱪᱤᱠᱤᱛᱮ ᱡᱟᱦᱟᱸ ᱚᱞ ᱢᱮᱱᱟᱜᱼᱟ ᱚᱱᱟᱜᱮ ᱟᱢᱮᱢ ᱯᱟᱲᱦᱟᱣ ᱫᱟᱲᱮᱭᱟᱜᱼᱟ᱾ ᱛᱟᱦᱚᱞᱮ ᱱᱚᱣᱟ ᱨᱮᱱᱟᱜ ᱠᱳᱱᱳ ᱵᱤᱠᱚᱞᱯᱚ ᱵᱟᱹᱱᱩᱜᱼᱟ᱾ ᱯᱨᱤᱛᱷᱤᱵᱤ ᱨᱮ ᱠᱳᱱᱳ ᱱᱤᱛ ᱯᱚᱨᱡᱚᱱᱛᱚ ᱠᱳᱱᱳ ᱞᱤᱯᱤ ᱵᱟᱠᱚ ᱟᱵᱤᱥᱠᱟᱨ ᱫᱟᱲᱮ ᱠᱟᱫᱟ ᱡᱟᱦᱟᱸ ᱫᱚ ᱱᱤᱡᱚᱥᱥᱚᱛᱟ ᱦᱚᱸ ᱵᱟᱭ ᱵᱚᱡᱟᱭ ᱫᱟᱲᱮᱭᱟᱜᱼᱟ᱾ ᱮᱠᱢᱟᱛᱨᱚ ᱚᱞ ᱪᱤᱠᱤ ᱜᱮ ᱜᱩᱨᱩ ᱜᱚᱢᱠᱮ ᱡᱟᱦᱟᱸᱭ ᱵᱮᱱᱟᱣ ᱟᱠᱟᱫ ᱛᱟᱵᱚᱱᱟ, ᱱᱚᱣᱟ ᱜᱮ ᱱᱤᱡᱚᱥᱥᱚᱛᱟᱭ ᱵᱮᱱᱟᱣ, ᱱᱤᱡᱚᱥᱥᱚᱛᱟ ᱛᱮ ᱢᱮᱱᱟᱜᱼᱟ ᱮᱵᱚᱝ ᱱᱚᱣᱟ ᱫᱚ ᱴᱷᱟᱢ ᱴᱷᱟᱢᱮ ᱱᱚᱣᱟᱛᱮ ᱚᱞᱚᱜ ᱯᱟᱲᱦᱟᱣ ᱠᱚ ᱫᱟᱲᱮᱭᱟᱜᱼᱟ ᱠᱚ᱾ ᱱᱚᱣᱟ ᱜᱮ ᱢᱮᱱᱫᱚ ᱡᱮ ᱱᱚᱣᱟᱛᱮ ᱟᱯᱮ ᱚᱞᱚᱜ ᱯᱟᱲᱦᱟᱣ ᱯᱮ, ᱮᱠᱫᱚᱢ ᱵᱷᱟᱹᱜᱤ ᱵᱷᱟᱵᱽ ᱛᱮᱯᱮ ᱚᱞᱚᱜ ᱯᱟᱲᱦᱟᱣ ᱞᱮᱠᱷᱟᱱ ᱫᱚ ᱯᱩᱨᱟᱹᱴᱟᱭ ᱜᱮ ᱥᱚᱨᱠᱟᱨᱟᱜ ᱡᱚᱵ ᱦᱚᱸᱯᱮ ᱧᱟᱢᱟ, ᱟᱨ ᱵᱟᱝᱠᱷᱟᱱ ᱫᱚ ᱱᱤᱡᱮᱨᱟᱜ ᱡᱟᱸᱜᱟ ᱛᱮ ᱟᱯᱮ ᱞᱟᱭᱼᱞᱟᱠᱪᱟᱨ ᱫᱷᱚᱨᱚᱢ ᱠᱚᱨᱚᱢ ᱵᱟᱹᱡᱟᱹᱭ ᱫᱚᱦᱚ ᱠᱟᱛᱮ ᱟᱯᱮ ᱨᱩᱡᱤ ᱨᱳᱡᱽᱜᱟᱨ ᱨᱮᱭᱟᱜ ᱰᱟᱦᱟᱨ ᱦᱚᱸᱯᱮ ᱧᱟᱢᱟ ᱯᱮ᱾ ᱛᱮᱦᱮᱧ ᱫᱚ ᱵᱩᱫᱩ ᱪᱟᱸᱫᱟᱱ ᱵᱚᱸᱜᱟ ᱵᱩᱨᱩ ᱞᱟᱹᱜᱤᱫ ᱛᱮ ᱱᱚᱣᱟ ᱥᱠᱩᱞ ᱨᱮ ᱦᱮᱡ ᱦᱩᱭ ᱟᱠᱟᱱᱟ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ ᱟᱨ ᱟᱹᱰᱤ ᱡᱩᱛ ᱞᱤᱧ ᱵᱩᱡᱷᱟᱹᱣ ᱮᱫᱟ᱾ ᱠᱟᱨᱚᱱ ᱱᱚᱣᱟ ᱵᱤᱫᱩ ᱪᱟᱸᱫᱟᱱ ᱡᱟᱦᱟᱸ ᱵᱚᱸᱜᱟ ᱵᱩᱨᱩ ᱟᱨᱠᱤ ᱟᱵᱚ ᱥᱠᱩᱞ ᱨᱮ ᱵᱚᱱ ᱯᱟᱞᱚᱱᱮᱫ ᱫᱚ, ᱱᱚᱣᱟ ᱫᱚ ᱟᱹᱰᱤ ᱜᱮ ᱡᱩᱛ ᱡᱤᱱᱤᱥ, ᱟᱹᱰᱤ ᱜᱮ ᱵᱷᱟᱜᱮ ᱡᱤᱱᱤᱥ ᱠᱟᱱᱟ᱾ ᱱᱚᱝᱠᱟ ᱜᱮ ᱵᱤᱫᱩ ᱪᱟᱸᱫᱟᱱ ᱵᱚᱸᱜᱟ ᱵᱩᱨᱩ ᱟᱨᱚ ᱥᱠᱩᱞ ᱠᱚᱨᱮ ᱦᱩᱭᱩᱜ ᱢᱟ, ᱥᱟᱱᱛᱟᱲᱤ ᱥᱠᱩᱞ ᱠᱚᱨᱮ᱾ ᱛᱚ ᱱᱚᱣᱟ ᱜᱮᱞᱤᱧ ᱞᱟᱹᱭᱟ᱾ ᱪᱮᱫ ᱫᱤᱥᱟᱹ ᱮᱢᱟ ᱠᱚᱣᱟ ᱵᱤᱱ? ᱱᱚᱣᱟ ᱫᱤᱥᱟᱹ ᱱᱚᱣᱟᱴᱟᱜ ᱜᱮ ᱡᱮ ᱵᱤᱫᱩ ᱪᱟᱸᱫᱟᱱ ᱡᱟᱦᱟᱸ ᱵᱚᱸᱜᱟ ᱵᱩᱨᱩ ᱟᱵᱚ ᱵᱤᱫᱽᱫᱟᱹ ᱨᱤᱱᱤᱡ ᱜᱩᱨᱩ ᱠᱟᱱᱟᱭ, ᱵᱚᱸᱜᱟ ᱠᱟᱱᱟᱭ᱾ ᱛᱚ ᱱᱚᱣᱟ ᱵᱚᱸᱜᱟ ᱵᱩᱨᱩ ᱵᱚᱱ ᱠᱚᱨᱟᱣᱟ ᱮᱵᱚᱝ ᱟᱵᱚᱣᱟᱜ ᱛᱤᱱᱟᱹᱜ ᱥᱟᱱᱛᱟᱲ ᱥᱠᱩᱞ ᱠᱚ ᱢᱮᱱᱟᱜ ᱛᱟᱵᱚᱱᱟ, ᱚᱸᱰᱮ ᱵᱚ ᱠᱚᱨᱟᱣ ᱢᱟᱵᱚᱱ ᱱᱚᱝᱠᱟ ᱜᱮ᱾ ᱟᱸᱡᱚᱢ ᱥᱟᱶᱛᱮ ᱧᱮᱞ ᱥᱟᱸᱜᱮ ᱠᱮᱫᱟ ᱵᱚ ᱛᱮᱦᱮᱧ ᱡᱷᱟᱲᱜᱨᱟᱢ ᱡᱮᱞᱟ, ᱡᱷᱟᱲᱜᱨᱟᱢ ᱵᱞᱚᱠ ᱨᱮᱱᱟᱜ ᱡᱚᱢᱤᱫᱟᱨ ᱰᱟᱸᱜᱟ ᱦᱟᱭ ᱥᱠᱩᱞ ᱨᱮ ᱵᱤᱫᱩ ᱪᱟᱸᱫᱟᱱ ᱵᱚᱸᱜᱟ ᱵᱩᱨᱩ ᱦᱩᱭ ᱥᱟᱹᱛ ᱮᱱᱟ᱾ ᱟᱨ ᱱᱚᱣᱟ ᱵᱚᱸᱜᱟ ᱵᱩᱨᱩ ᱫᱚ ᱡᱚᱢᱤᱫᱟᱨ ᱰᱟᱸᱜᱟ ᱦᱟᱭ ᱥᱠᱩᱞ ᱢᱟᱪᱮᱫ ᱥᱟᱶᱛᱮ ᱯᱟᱹᱴᱷᱩᱣᱟᱹ ᱠᱚᱣᱟᱜ ᱩᱫᱽᱡᱩᱜᱽ ᱛᱮ ᱥᱮ ᱠᱩᱨᱩᱢᱩᱴᱩ ᱛᱮᱜᱮ ᱦᱩᱭ ᱥᱟᱹᱛ ᱟᱠᱟᱱᱟ᱾ ᱟᱨ ᱱᱚᱣᱟ ᱵᱚᱸᱜᱟ ᱵᱩᱨᱩ ᱫᱚ ᱚᱱᱚᱞ ᱵᱚᱸᱜᱟ ᱠᱟᱱᱟᱭ, ᱡᱮᱦᱮᱛᱩ ᱥᱟᱱᱛᱷᱟᱞᱤ ᱢᱤᱰᱤᱭᱟᱢ ᱥᱠᱩᱞ ᱠᱟᱱᱟ, ᱚᱱᱟ ᱩᱭᱦᱟᱹᱨ ᱠᱟᱛᱮᱫ ᱜᱮ ᱥᱮ ᱚᱱᱟ ᱫᱤᱥᱟᱹ ᱠᱟᱛᱮᱫ ᱜᱮ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱫᱚ᱾ ᱟᱨ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱡᱟᱦᱟᱸ ᱦᱤᱞᱳᱜ ᱠᱷᱚᱱ ᱱᱚᱣᱟ ᱡᱚᱢᱤᱫᱟᱨ ᱰᱟᱸᱜᱟ ᱦᱟᱭ ᱥᱠᱩᱞ ᱥᱟᱱᱛᱷᱟᱞᱤ ᱢᱤᱰᱤᱭᱟᱢ ᱨᱮᱱᱟᱜ ᱟᱸᱜᱤᱵᱷᱟᱨ ᱧᱟᱢ ᱟᱠᱟᱫ ᱟᱭ ᱥᱮ ᱮᱯᱷᱤᱞᱤᱭᱮᱥᱚᱱ ᱧᱟᱢ ᱟᱠᱟᱫ ᱟᱭ, ᱤᱱᱟᱹ ᱦᱤᱞᱳᱜ ᱠᱷᱚᱱ ᱜᱮ ᱵᱤᱫᱩ ᱪᱟᱸᱫᱟᱱ ᱵᱚᱸᱜᱟ ᱵᱩᱨᱩ ᱫᱚ ᱠᱚᱨᱟᱣ ᱟᱹᱜᱩᱭᱮᱫᱟ ᱠᱚ ᱟᱨ ᱦᱟᱯᱮᱱ ᱫᱤᱱ ᱦᱚᱸ ᱠᱚᱨᱟᱣ ᱟᱠᱚ ᱢᱮᱱᱛᱮ ᱡᱚᱢᱤᱫᱟᱨ ᱰᱟᱸᱜᱟ ᱦᱟᱭ ᱥᱠᱩᱞ ᱨᱮᱱ ᱢᱟᱪᱮᱫ ᱟᱨ ᱯᱟᱹᱴᱷᱩᱣᱟᱹ ᱠᱚᱴᱷᱮᱱ ᱠᱷᱚᱱ ᱵᱟᱰᱟᱭ ᱟᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾